ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱜᱮ ᱜᱮ ᱢᱮᱱᱟᱜ ᱯᱮᱭᱟ, ᱛᱚ ᱤᱧ ᱦᱚᱸ ᱵᱷᱟᱜᱮ ᱜᱮ ᱢᱤᱱᱟᱹᱧᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱟᱹᱰᱤ ᱜᱟᱱ ᱦᱚᱲ ᱧᱮᱞ ᱦᱩᱭ ᱠᱟᱱᱟ, ᱩᱱᱠᱩ ᱡᱤᱵᱚᱱ ᱨᱮᱭᱟᱜ ᱟᱥᱚᱞ ᱩᱫᱽᱫᱮᱥᱥᱚ ᱜᱮ ᱵᱟᱠᱚ ᱵᱩᱡᱷᱟᱹᱣ ᱧᱟᱢᱟ᱾ ᱛᱚ ᱟᱠᱚᱣᱟᱜ ᱦᱚᱲᱢᱚ ᱜᱮ ᱥᱚᱵ ᱥᱚᱢᱚᱭ ᱠᱚ ᱪᱤᱠᱪᱟᱠ ᱨᱮᱭᱟᱜ ᱠᱚ ᱪᱮᱥᱴᱟᱭ ᱛᱟᱠᱚᱣᱟ᱾ ᱵᱷᱟᱹᱜᱤ ᱫᱟᱢᱤ ᱥᱟᱵᱚᱱ ᱠᱚ ᱚᱡᱚᱜᱟ, ᱫᱟᱢᱤ ᱥᱩᱱᱩᱢ ᱠᱚ ᱚᱡᱚᱜᱟ, ᱫᱟᱢᱤ ᱥᱮᱢᱯᱩ ᱠᱚ ᱚᱡᱚᱜᱟ᱾ ᱢᱮᱱᱠᱷᱟᱱ ᱢᱤᱫᱴᱟᱝ ᱠᱟᱛᱷᱟ ᱟᱵᱚ ᱱᱳᱴᱤᱥ ᱠᱟᱜᱼᱟ ᱵᱚᱱ, ᱦᱚᱲᱢᱚ ᱨᱮᱭᱟᱜ ᱢᱟᱱᱮ ᱥᱩᱱᱫᱚᱨᱡᱚ ᱠᱷᱚᱡ ᱦᱚᱸ ᱠᱤᱱᱛᱩ ᱟᱢᱟᱜ ᱠᱳᱣᱟᱞᱤᱴᱤ ᱜᱮ ᱦᱩᱭᱩᱜ ᱠᱟᱱᱟ ᱥᱚᱵ ᱛᱷᱮᱠᱮ ᱢᱟᱱᱮ ᱵᱷᱟᱹᱜᱤ᱾ ᱛᱚ ᱚᱱᱟ ᱠᱳᱣᱟᱞᱤᱴᱤ ᱪᱮᱛᱟᱱ ᱨᱮ ᱚᱠᱚᱭ ᱦᱚᱸ ᱡᱟᱹᱥᱛᱤ ᱵᱟᱵᱚᱱ ᱯᱷᱳᱠᱟᱥᱟ᱾ ᱱᱚᱣᱟ ᱫᱚ 95% ᱦᱚᱲᱟᱜ ᱢᱚᱫᱽᱫᱷᱮ ᱰᱮᱯᱷᱤᱥᱤᱴ ᱢᱮᱱᱟᱜᱼᱟ᱾ ᱤᱵᱷᱮᱱ ᱤᱧ ᱦᱚᱸ ᱟᱹᱰᱤ 32 ᱴᱟᱠᱟ ᱨᱮᱭᱟᱜ ᱥᱟᱵᱟᱱᱤᱧ ᱚᱡᱚᱜᱟ, ᱠᱤᱱᱛᱩ ᱢᱚᱱᱮ ᱨᱮ ᱢᱟᱱᱮ ᱵᱷᱟᱹᱜᱤ ᱯᱚᱵᱤᱛᱨᱚᱛᱟ ᱟᱹᱜᱩ ᱞᱟᱹᱜᱤᱫ ᱫᱚ 1 ᱴᱟᱠᱟ ᱦᱚᱸ ᱵᱟᱹᱧ ᱠᱷᱚᱨᱚᱪᱟ᱾ ᱛᱟᱦᱚᱞᱮ ᱪᱤᱠᱟᱹᱛᱮ ᱦᱩᱭᱩᱜᱼᱟ? ᱟᱢ ᱡᱩᱫᱤ 30 ᱵᱚᱪᱷᱚᱨ ᱦᱩᱭᱩᱜ ᱠᱟᱱᱟ, ᱵᱟᱝᱠᱷᱟᱱ 20 ᱵᱚᱪᱷᱚᱨᱮᱢ ᱦᱩᱭᱩᱜ ᱠᱟᱱᱟ, ᱡᱩᱫᱤ ᱟᱢ ᱟᱢᱟᱜ ᱢᱚᱱᱮᱴᱟᱜ ᱜᱮ ᱵᱟᱝᱠᱷᱟᱡ ᱫᱚ ᱟᱢᱟᱜ ᱯᱟᱨᱥᱳᱱᱟᱞᱤᱴᱤ ᱪᱮᱛᱟᱱ ᱨᱮ ᱠᱳᱱᱳ ᱠᱟᱹᱢᱤ ᱵᱟᱢ ᱠᱟᱹᱢᱤ ᱞᱮᱜᱼᱟ, ᱛᱟᱦᱚᱞᱮ ᱟᱨᱦᱚᱸ ᱢᱟᱱᱮ ᱮᱴᱟᱜ ᱢᱟᱹᱱᱢᱤ ᱞᱮᱠᱟᱜᱮ ᱟᱢ ᱱᱚᱣᱟ ᱫᱷᱟᱹᱨᱛᱤ ᱯᱩᱨᱤ ᱨᱮᱢ ᱦᱤᱡᱩᱜᱼᱟ, ᱡᱚᱢᱟᱢ, ᱱᱤᱡᱮᱨ ᱵᱟᱧᱪᱟᱣ ᱞᱟᱹᱜᱤᱫ ᱡᱟ ᱴᱩᱠᱩ ᱢᱟᱱᱮ ᱡᱚᱢᱟᱢ, ᱠᱚᱨᱟᱣᱟᱢ, ᱛᱟᱨᱯᱚᱨ ᱚᱱᱠᱟ ᱠᱟᱛᱮᱫ ᱜᱮᱢ ᱨᱩᱣᱟᱹᱲ ᱪᱟᱞᱟᱜᱼᱟ᱾ ᱛᱚ ᱤᱧᱟᱹᱜ ᱞᱟᱹᱭ ᱨᱮᱭᱟᱜ ᱩᱫᱽᱫᱮᱥᱥᱚ ᱫᱚ ᱱᱚᱣᱟ ᱜᱮ ᱟᱯᱮ ᱥᱟᱱᱟᱢ ᱚᱰᱤᱭᱮᱱᱥ ᱠᱚᱴᱷᱮᱡ, ᱡᱮ ᱨᱩᱯ ᱥᱟᱶ ᱥᱟᱶᱛᱮ ᱟᱵᱚᱣᱟᱜ ᱢᱟᱱᱮ ᱠᱳᱣᱟᱞᱤᱴᱤ ᱪᱮᱛᱟᱱ ᱨᱮᱦᱚᱸ ᱯᱷᱳᱠᱟᱥ ᱛᱟᱵᱚᱱ ᱯᱮ, ᱟᱵᱚᱣᱟᱜ ᱯᱟᱨᱥᱳᱱᱟᱞᱤᱴᱤ ᱪᱮᱛᱟᱱ ᱨᱮᱦᱚᱸ ᱯᱷᱳᱠᱟᱥ ᱛᱟᱵᱚᱱ ᱯᱮ, ᱟᱵᱚᱣᱟᱜ ᱢᱚᱱᱮ ᱪᱮᱛᱟᱱ ᱨᱮᱦᱚᱸ ᱯᱷᱳᱠᱟᱥ ᱛᱟᱵᱚᱱ ᱯᱮ᱾ ᱛᱚᱵᱮ ᱠᱤᱱᱛᱩ ᱮᱡ ᱮ ᱠᱚᱢᱯᱞᱤᱴ ᱦᱤᱭᱩᱢᱮᱱ ᱵᱤᱝ, ᱟᱢ 25 ᱴᱟᱠᱟ ᱨᱮᱭᱟᱜ, 30 ᱴᱟᱠᱟ ᱨᱮᱭᱟᱜ, 100 ᱴᱟᱠᱟ ᱨᱮᱭᱟᱜ ᱥᱟᱵᱟᱱᱮᱢ ᱚᱡᱚᱜᱮᱭᱟ, ᱚᱱᱟ ᱢᱟ ᱠᱷᱩᱵ ᱵᱷᱟᱹᱜᱤ ᱠᱟᱛᱷᱟ ᱡᱮ ᱦᱚᱲᱢᱚ ᱦᱚᱸ ᱠᱞᱤᱱ ᱫᱚᱨᱠᱟᱨ, ᱚᱱᱟ ᱥᱟᱶᱛᱮ ᱟᱢᱟᱜ ᱯᱟᱨᱥᱳᱱᱟᱞᱤᱴᱤ ᱦᱚᱸ ᱠᱞᱤᱱ ᱛᱟᱢ᱾ ᱯᱟᱨᱥᱳᱱᱟᱞᱤᱴᱤ ᱨᱮᱫᱚ ᱡᱤᱨᱳ, ᱟᱨ ᱵᱟᱭᱨᱮ ᱨᱮ ᱢᱟᱱᱮ ᱦᱚᱲᱢᱚ ᱫᱚ ᱪᱤᱠᱪᱟᱠᱮᱜ ᱟᱢ, ᱛᱚ ᱪᱮᱫᱠᱟ ᱢᱤᱫᱴᱟᱝ ᱟᱱᱵᱞᱮᱥ ᱢᱟᱱᱮ ᱞᱟᱭᱤᱯᱷ ᱞᱮᱠᱟ ᱵᱩᱡᱷᱟᱹᱜ ᱠᱟᱱᱟ, ᱚᱱᱟ ᱠᱷᱟᱹᱛᱤᱨᱤᱧ ᱞᱟᱹᱭ ᱠᱮᱜᱼᱟ᱾ ᱛᱚ ᱥᱟᱹᱨᱤ ᱥᱮ ᱵᱟᱝᱟ ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ, ᱠᱟᱨᱚᱱ ᱱᱚᱰᱮ ᱫᱚ ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾